ᱢᱟᱱᱚᱛᱟᱱ ᱜᱚ ᱵᱟᱵᱟ ᱟᱨ ᱫᱩᱞᱟᱹᱲᱤᱭᱟᱹ ᱵᱚᱭᱦᱟ ᱟᱨ ᱢᱤᱥᱮᱨᱟ ᱠᱚ, ᱟᱯᱮ ᱛᱟᱞᱟᱨᱮ ᱟᱨ ᱢᱤᱫ ᱫᱚᱢ ᱥᱠᱨᱤᱯᱴ ᱱᱤᱭᱟᱹᱛᱮ ᱢᱤᱫᱴᱮᱡ ᱵᱷᱤᱰᱤᱭᱳ ᱟᱱᱛᱮᱧ ᱥᱮᱴᱮᱨ ᱟᱠᱟᱱᱟ᱾ ᱟᱫᱚ ᱥᱠᱨᱤᱯᱴ ᱫᱚ ᱱᱤᱭᱟᱹ ᱠᱚ ᱫᱤᱱ ᱢᱤᱫᱴᱮᱡ ᱠᱚᱱᱴᱨᱳᱵᱷᱟᱨᱥᱤᱭᱟᱞ ᱥᱟᱵᱡᱮᱠᱴ ᱠᱟᱱᱟ ᱥᱮ ᱴᱚᱯᱤᱠ ᱠᱟᱱᱟ᱾ ᱮᱱ ᱨᱮᱦᱚᱸ ᱱᱚᱣᱟ ᱵᱷᱤᱰᱤᱭᱳ ᱵᱟᱨᱭᱟ ᱠᱟᱨᱚᱱ ᱛᱮ ᱵᱮᱱᱟᱣ ᱥᱟᱱᱟ ᱠᱤᱫᱤᱧᱟ᱾ ᱡᱚᱛᱚ ᱠᱷᱚᱱ ᱯᱟᱹᱦᱤᱞ ᱫᱚ ᱱᱚᱣᱟ ᱡᱮ ᱵᱷᱟᱥᱟ ᱟᱨ ᱥᱠᱨᱤᱯᱴ ᱱᱤᱭᱟᱹᱛᱮ ᱚᱠᱟ ᱟᱵᱚ ᱛᱟᱞᱟᱨᱮ ᱢᱤᱫᱴᱮᱡ ᱵᱷᱩᱞ ᱫᱷᱟᱨᱱᱟ ᱢᱮᱱᱟᱜ, ᱚᱱᱟ ᱯᱩᱥᱴᱟᱹᱣᱤᱧ ᱢᱮᱱᱫᱟ ᱥᱮ ᱚᱱᱟ ᱥᱟᱯᱷᱟᱭᱤᱧ ᱢᱮᱱᱫᱟ᱾ ᱟᱨ ᱫᱚᱥᱟᱨᱟᱜ ᱫᱚ ᱱᱚᱣᱟ ᱜᱮ ᱡᱮ ᱪᱮᱫ ᱞᱮᱠᱟᱛᱮ ᱢᱤᱫᱴᱮᱱ ᱦᱚᱲ ᱨᱳᱢᱟᱱ ᱥᱠᱨᱤᱯᱴ ᱛᱮ ᱥᱟᱱᱛᱟᱞᱤ ᱚᱞᱚᱜ ᱫᱚ ᱟᱹᱰᱤ ᱟᱞᱜᱟᱛᱮᱭ ᱪᱮᱫ ᱫᱟᱲᱮᱭᱟᱜᱼᱟ᱾ ᱠᱚᱭᱮᱠᱴᱤ ᱵᱷᱤᱰᱤᱭᱳᱧ ᱧᱮᱞ ᱠᱮᱫᱟ ᱤᱭᱩᱴᱤᱭᱩᱵᱽ ᱨᱮ, ᱟᱵᱚᱣᱟᱜ ᱥᱟᱱᱛᱟᱞᱤ ᱤᱭᱩᱴᱤᱭᱩᱵᱽ ᱪᱮᱱᱮᱞ ᱠᱚᱨᱮ, ᱟᱨ ᱚᱱᱟᱨᱮ ᱴᱟᱭᱴᱮᱞ ᱚᱠᱟ ᱯᱮ ᱚᱞ ᱟᱠᱟᱫ ᱛᱟᱵᱚᱱ, ᱚᱱᱟᱨᱮ ᱠᱟᱹᱴᱤᱡ ᱠᱟᱹᱴᱤᱡ ᱢᱤᱥᱴᱮᱠ ᱥᱮ ᱵᱷᱩᱞᱤᱧ ᱧᱮᱞᱮᱫ ᱠᱟᱱᱟ᱾ ᱟᱨ ᱚᱱᱟ ᱫᱚ ᱟᱹᱰᱤ ᱛᱮᱫ ᱟᱹᱰᱤ ᱟᱞᱜᱟ ᱛᱮᱯᱮ ᱡᱩᱛ ᱫᱟᱲᱮᱭᱟᱛᱟ ᱵᱚᱱᱟ᱾ ᱟᱫᱚ ᱱᱚᱣᱟ ᱵᱷᱤᱰᱤᱭᱳ ᱛᱮ ᱱᱚᱣᱟ ᱞᱟᱹᱭ ᱟᱵᱚᱱᱤᱧ ᱢᱮᱱ ᱮᱫᱟ ᱡᱮ ᱪᱮᱫ ᱞᱮᱠᱟᱛᱮ ᱨᱳᱢᱟᱱ ᱥᱠᱨᱤᱯᱴ ᱛᱮᱫᱚ ᱥᱟᱱᱛᱟᱞᱤ ᱚᱞᱚᱜ ᱟᱹᱰᱤ ᱟᱞᱜᱟ ᱛᱮᱵᱚᱱ ᱪᱮᱫ ᱫᱟᱲᱮᱭᱟᱜᱼᱟ ᱟᱨ ᱟᱹᱰᱤ ᱛᱮᱫ ᱟᱹᱰᱤ ᱯᱩᱥᱴᱟᱹᱣ ᱛᱮᱵᱚᱱ ᱚᱞ ᱫᱟᱲᱮᱭᱟᱜᱼᱟ᱾ ᱟᱫᱚ ᱫᱮᱞᱟ ᱵᱚᱱ ᱞᱟᱦᱟ ᱥᱮᱫ ᱵᱚᱱ ᱪᱟᱞᱟᱜᱼᱟ᱾ ᱡᱚᱛᱚ ᱠᱷᱚᱱ ᱯᱟᱹᱦᱤᱞ ᱡᱤᱱᱤᱥ ᱤᱧ ᱢᱮᱱ ᱞᱮᱫᱟ, ᱟᱵᱚ ᱛᱟᱞᱟᱨᱮ ᱚᱠᱟ ᱵᱷᱩᱞ ᱫᱷᱟᱨᱱᱟ ᱢᱮᱱᱟᱜ ᱵᱷᱟᱥᱟ ᱟᱨ ᱥᱠᱨᱤᱯᱴ ᱱᱤᱭᱟᱹᱛᱮ᱾ ᱥᱟᱱᱛᱟᱞᱤ ᱵᱷᱟᱥᱟ ᱟᱨ ᱥᱟᱱᱛᱟᱞᱤ ᱥᱠᱨᱤᱯᱴ ᱫᱚ ᱡᱩᱫᱟᱹ ᱡᱩᱫᱟᱹ ᱡᱤᱱᱤᱥ ᱠᱟᱱᱟ᱾ ᱥᱟᱱᱛᱟᱞᱤ ᱵᱷᱟᱥᱟ ᱫᱚ ᱡᱚᱛᱚ ᱦᱚᱲ ᱵᱚᱱ ᱨᱚᱲ ᱮᱫᱟ, ᱪᱟᱦᱮ ᱡᱟᱦᱟᱸᱭ ᱫᱚ ᱥᱠᱨᱤᱯᱴ ᱮ ᱵᱟᱰᱟᱭ ᱟᱨ ᱵᱟᱭ ᱵᱟᱰᱟᱭ᱾ ᱚᱠᱟᱧ ᱨᱚᱲᱮᱫ ᱠᱟᱱ, ᱱᱚᱣᱟ ᱵᱷᱟᱥᱟ ᱚᱠᱟᱧ ᱨᱚᱲᱮᱫ ᱠᱟᱱ, ᱱᱤᱛᱚᱜ ᱯᱮ ᱟᱸᱡᱚᱢᱮᱫ ᱛᱟᱵᱚᱱ, ᱱᱚᱣᱟ ᱫᱚ ᱵᱷᱟᱥᱟ ᱠᱟᱱᱟ᱾ ᱟᱨ ᱢᱤᱫᱴᱮᱱ ᱦᱚᱲ ᱚᱞᱚᱜ ᱯᱟᱲᱦᱟᱜ ᱵᱟᱭ ᱵᱟᱰᱟᱭ ᱨᱮᱦᱚᱸ ᱵᱷᱟᱥᱟ ᱫᱚᱭ ᱨᱚᱲ ᱫᱟᱲᱮᱭᱟᱜ ᱜᱮᱭᱟ᱾ ᱥᱟᱱᱛᱟᱞᱤ ᱵᱷᱟᱥᱟ ᱱᱚᱜᱼᱚᱭ ᱤᱧᱤᱧ ᱨᱚᱲᱮᱫ᱾ ᱢᱮᱱᱠᱷᱟᱱ ᱱᱤᱭᱟᱹ ᱵᱷᱟᱥᱟ ᱜᱮ ᱢᱤᱫᱴᱮᱱ ᱦᱚᱲ ᱡᱩᱫᱤ ᱚᱞᱚᱜ ᱥᱟᱱᱟᱭᱮᱫᱮ ᱠᱟᱱ ᱠᱷᱟᱱ, ᱛᱚᱵᱮ ᱩᱱᱤ ᱫᱚ ᱥᱠᱨᱤᱯᱴ ᱨᱮᱱᱟᱝ ᱥᱟᱦᱟᱨᱟᱭ ᱦᱟᱛᱟᱣᱟ᱾ ᱟᱨ ᱱᱤᱭᱟᱹ ᱠᱚ ᱫᱤᱱ ᱫᱚ ᱥᱠᱨᱤᱯᱴ ᱫᱚ ᱠᱚᱭᱮᱠᱴᱤ ᱥᱠᱨᱤᱯᱴ ᱵᱚᱱ ᱵᱮᱵᱚᱦᱟᱨᱮᱫ ᱠᱟᱱᱟ᱾ ᱳᱭᱮᱥᱴ ᱵᱮᱝᱜᱚᱞ ᱨᱮ ᱵᱟᱝᱞᱟ ᱠᱚ ᱥᱠᱨᱤᱯᱴ ᱠᱚ ᱵᱮᱵᱚᱦᱟᱨ ᱮᱫᱟ ᱥᱟᱱᱛᱟᱞᱤ ᱚᱞᱚᱜ ᱞᱟᱹᱜᱤᱫ᱾ ᱡᱷᱟᱲᱠᱷᱚᱸᱰ ᱥᱮ ᱱᱮᱯᱟᱞ ᱥᱮᱫ, ᱵᱤᱦᱟᱨ ᱥᱮᱫ, ᱚᱱᱛᱮ ᱫᱚ ᱫᱮᱣᱱᱟᱜᱽᱨᱤ ᱞᱤᱯᱤ ᱥᱮ ᱥᱠᱨᱤᱯᱴ ᱦᱚᱸ ᱥᱟᱱᱛᱟᱞᱤ ᱚᱞᱚᱜ ᱞᱟᱹᱜᱤᱫ ᱠᱚ ᱵᱮᱵᱚᱦᱟᱨ ᱮᱫᱟ᱾ ᱟᱨ ᱟᱹᱰᱤ ᱩᱛᱟᱹᱨ ᱦᱚᱲ ᱫᱚ ᱨᱳᱢᱟᱱ ᱥᱠᱨᱤᱯᱴ ᱠᱚ ᱵᱮᱵᱚᱦᱟᱨ ᱮᱫᱟ᱾ ᱟᱨ ᱱᱤᱛ ᱱᱟᱣᱟ ᱱᱟᱣᱟ ᱚᱠᱟ ᱟᱵᱚ ᱛᱟᱞᱟᱨᱮ ᱚᱞ ᱪᱤᱠᱤ ᱦᱮᱡ ᱟᱠᱟᱱ, ᱚᱱᱟ ᱦᱚᱸ ᱟᱹᱰᱤ ᱩᱛᱟᱹᱨ ᱦᱚᱲ ᱫᱚᱠᱚ ᱵᱮᱵᱚᱦᱟᱨ ᱮᱫᱟ᱾ ᱟᱫᱚ ᱡᱟᱦᱟᱸᱴᱟᱜ ᱥᱠᱨᱤᱯᱴ ᱛᱮᱜᱮ ᱥᱟᱱᱛᱟᱞᱤᱢ ᱚᱞ, ᱥᱟᱱᱛᱟᱞᱤ ᱫᱚ ᱥᱟᱱᱛᱟᱞᱤ ᱠᱟᱱᱟ᱾ ᱢᱤᱫᱴᱮᱱ ᱦᱚᱲ ᱡᱩᱫᱤ ᱚᱞ ᱪᱤᱠᱤ ᱛᱮ ᱚᱞ ᱮᱫᱟ, ᱛᱚᱵᱮ ᱚᱱᱟᱜᱮ ᱥᱟᱱᱛᱟᱞᱤ ᱠᱟᱱᱟ᱾ ᱟᱨ ᱵᱟᱹᱠᱤ ᱨᱳᱢᱟᱱ ᱛᱮᱠᱚ ᱚᱞᱮᱫ, ᱥᱮ ᱫᱮᱣᱱᱟᱜᱚᱨᱤ ᱛᱮᱠᱚ ᱚᱞᱮᱫ, ᱥᱮ ᱵᱟᱝᱞᱟ ᱛᱮᱠᱚ ᱚᱞᱮᱫ, ᱚᱱᱟ ᱫᱚ ᱥᱟᱱᱛᱟᱞᱤ ᱫᱚ ᱵᱟᱝ ᱠᱟᱱᱟ, ᱚᱱᱠᱟ ᱫᱚ ᱵᱟᱝ ᱠᱟᱱᱟ᱾ ᱮᱱᱛᱮ ᱥᱟᱱᱛᱟᱞᱤ ᱫᱚ ᱢᱤᱫᱴᱮᱡ ᱵᱷᱟᱥᱟ ᱠᱟᱱᱟ, ᱟᱨ ᱚᱱᱟ ᱥᱟᱱᱛᱟᱞᱤ ᱵᱷᱟᱥᱟ ᱫᱚ ᱡᱩᱫᱟᱹ ᱡᱩᱫᱟᱹ ᱥᱠᱨᱤᱯᱴ ᱛᱮᱢ ᱚᱞ ᱫᱟᱲᱮᱭᱟᱜᱼᱟ᱾ ᱟᱫᱚ ᱚᱱᱟ ᱤᱭᱟᱹᱛᱮ ᱯᱟᱹᱦᱤᱞ ᱡᱤᱱᱤᱥ ᱱᱚᱣᱟ ᱡᱮᱢᱚᱱ ᱯᱩᱥᱴᱟᱹᱣ ᱛᱮᱵᱚᱱ ᱵᱟᱲᱟᱭ ᱡᱮ ᱢᱤᱫᱴᱮᱱ ᱦᱚᱲ ᱨᱳᱢᱟᱱ ᱥᱠᱨᱤᱯᱴ ᱥᱮ ᱫᱮᱣᱱᱟᱜᱚᱨᱤ ᱥᱠᱨᱤᱯᱴ ᱥᱮ ᱚᱞᱪᱤᱠᱤ ᱥᱠᱨᱤᱯᱴ ᱡᱟᱦᱟᱱᱟᱜ ᱛᱮᱜᱮ ᱥᱟᱱᱟᱭᱮᱫᱮ, ᱡᱚᱛᱚ ᱛᱮ ᱥᱟᱱᱛᱟᱞᱤ ᱫᱚᱭ ᱚᱞ ᱫᱟᱲᱮᱭᱟᱜᱼᱟ᱾ ᱟᱫᱚ ᱥᱩᱨ ᱫᱤᱱ ᱢᱤᱫ ᱵᱟᱨ ᱵᱷᱤᱰᱤᱭᱳ ᱱᱚᱝᱠᱟᱧ ᱧᱮᱞ ᱟᱠᱟᱫᱟ ᱡᱮ ᱡᱟᱦᱟᱸᱭ ᱠᱚ ᱱᱚᱝᱠᱟ ᱠᱚ ᱢᱮᱱ ᱦᱚᱪᱚᱭᱮᱫᱟ ᱡᱮ ᱟᱢ ᱫᱚ ᱡᱩᱫᱤ ᱚᱞᱪᱤᱠᱤ ᱥᱠᱨᱤᱯᱴ ᱵᱟᱢ ᱵᱮᱵᱚᱦᱟᱨᱮᱫ ᱠᱷᱟᱱ, ᱛᱟᱨ ᱢᱟᱱᱮ ᱟᱢ ᱫᱚ ᱥᱟᱱᱛᱟᱞᱤ ᱵᱷᱟᱥᱟ ᱜᱮᱢ ᱫᱮᱭᱟᱣᱟᱜ ᱠᱟᱱᱟ, ᱥᱮ ᱥᱟᱱᱛᱟᱞᱤ ᱵᱷᱟᱥᱟ ᱜᱚ ᱯᱟᱹᱨᱥᱤ ᱟᱢ ᱫᱚᱢ ᱵᱟᱹᱜᱤᱭᱟᱜ ᱠᱟᱱᱟ᱾ ᱵᱟᱝ, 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 ᱵᱟᱝ᱾ ᱵᱷᱟᱥᱟ ᱫᱚ ᱚᱠᱚᱭ ᱜᱮ ᱵᱟᱵᱚᱱ ᱵᱟᱹᱜᱤᱭᱟᱜ ᱠᱟᱱᱟ᱾ ᱵᱷᱟᱥᱟ ᱫᱚ ᱜᱚ ᱯᱟᱹᱨᱥᱤ ᱠᱟᱱ ᱛᱟᱵᱚᱱᱟ, ᱡᱚᱛᱚ ᱦᱚᱲ ᱥᱟᱱᱛᱟᱞᱤ ᱵᱷᱟᱥᱟ, ᱚᱱᱟ ᱫᱚ ᱛᱤᱥ ᱦᱚᱸ ᱵᱟᱵᱚᱱ ᱵᱟᱹᱜᱤᱭᱟᱜᱼᱟ, ᱵᱟᱵᱚᱱ ᱵᱟᱹᱜᱤ ᱫᱟᱲᱮᱭᱟᱜᱼᱟ, ᱵᱟᱝ ᱵᱟᱹᱜᱤ ᱞᱮᱠ ᱠᱟᱱᱟ᱾ ᱢᱮᱱᱠᱷᱟᱱ ᱢᱤᱫᱴᱮᱱ ᱦᱚᱲ ᱱᱤᱭᱟᱹ ᱥᱟᱱᱛᱟᱞᱤ ᱵᱷᱟᱥᱟ ᱫᱚ ᱡᱩᱫᱟᱹ ᱡᱩᱫᱟᱹ ᱥᱠᱨᱤᱯᱴ ᱛᱮᱭ ᱚᱞ ᱫᱟᱲᱮᱭᱟᱜᱼᱟ᱾ ᱟᱫᱚ ᱱᱚᱣᱟ ᱯᱟᱹᱦᱤᱞ ᱯᱩᱥᱴᱟᱹᱣ ᱤᱧ ᱢᱮᱱᱮᱫ ᱛᱟᱦᱮᱸ ᱠᱟᱱᱟ᱾ ᱟᱨ ᱡᱩᱫᱤ ᱞᱟᱦᱟ ᱥᱮᱫ ᱵᱚᱱ ᱧᱮᱞ ᱞᱮᱠᱷᱟᱡ, ᱫᱮᱞᱟ ᱵᱚᱱ ᱟᱹᱰᱤ ᱛᱮᱫ ᱟᱹᱰᱤ ᱠᱚᱢ ᱥᱚᱢᱚᱭ ᱨᱮ ᱥᱟᱱᱛᱟᱞᱤ ᱪᱮᱫ ᱞᱮᱠᱟ ᱛᱮᱵᱚᱱ ᱚᱞᱟ ᱨᱳᱢᱟᱱ ᱥᱠᱨᱤᱯᱴ ᱛᱮ, ᱚᱱᱟᱧ ᱪᱮᱫ ᱟᱵᱚᱱᱟ᱾ ᱱᱚᱰᱮ ᱢᱤᱫ ᱵᱟᱨ ᱩᱫᱟᱦᱚᱨᱚᱱ ᱤᱧ ᱮᱢ ᱛᱟᱵᱚᱱᱟ᱾ ᱡᱚᱛᱚ ᱠᱷᱚᱱ ᱯᱟᱹᱦᱤᱞ, ᱱᱚᱣᱟ ᱢᱤᱫᱴᱮᱡ ᱪᱮᱱᱮᱞ, ᱟᱹᱰᱤ ᱛᱮᱫ ᱟᱹᱰᱤ ᱢᱚᱡᱽ ᱪᱮᱱᱮᱞ, ᱥᱳᱱᱟᱢᱟᱱᱤ ᱯᱨᱚᱰᱟᱠᱥᱚᱱ᱾ ᱟᱹᱰᱤ ᱛᱮᱫ ᱟᱹᱰᱤ ᱩᱛᱟᱹᱨ ᱥᱟᱵᱥᱠᱨᱟᱭᱵᱟᱨ ᱢᱮᱱᱟᱜ ᱠᱚᱣᱟ᱾ ᱱᱚᱣᱟ ᱨᱮ, ᱱᱚᱣᱟ ᱥᱮᱨᱮᱧ ᱨᱮᱱᱟᱝ ᱴᱟᱭᱴᱮᱞ ᱫᱚ ᱠᱟᱱᱟ ᱤᱧᱟᱹᱜ ᱢᱚᱱᱮ, ᱢᱮᱱᱠᱷᱟᱱ ᱚᱞ ᱫᱚᱠᱚ ᱚᱞ ᱟᱠᱟᱫᱟ ᱤᱧ ᱡᱟ ᱢᱚᱱᱮ᱾ ᱫᱚᱥᱟᱨᱟᱜ ᱢᱤᱫᱴᱮᱡ ᱪᱮᱱᱮᱞ ᱨᱟᱢᱪᱚᱸᱫᱽᱨᱚ ᱥᱚᱨᱮᱱᱟᱜ, 10,000 ᱠᱷᱚᱱ ᱵᱟᱹᱲᱛᱤ ᱥᱟᱵᱥᱠᱨᱟᱭᱵᱟᱨ ᱢᱮᱱᱟᱜ ᱠᱚᱣᱟ᱾ ᱟᱹᱰᱤ ᱛᱮᱫ ᱟᱹᱰᱤ ᱢᱚᱡᱽ ᱥᱮᱨᱮᱧ᱾ ᱱᱚᱰᱮ ᱢᱮᱱ ᱦᱚᱪᱚᱭᱮᱫᱟᱭ, "ᱢᱮᱱᱟᱜ ᱛᱤᱧᱟᱹ ᱠᱩᱠᱞᱤ", ᱢᱮᱱᱠᱷᱟᱱ ᱚᱞ ᱫᱚᱭ ᱚᱞ ᱟᱠᱟᱫᱟ, "ᱢᱮᱱᱟᱜ ᱛᱤᱧᱡᱟ ᱠᱩᱠᱞᱤ"᱾ ᱟᱨ ᱚᱱᱠᱟ ᱞᱮᱠᱟ ᱡᱩᱫᱤ ᱟᱨ ᱢᱤᱫᱴᱮᱡ ᱪᱮᱱᱮᱞ ᱵᱚᱱ ᱧᱮᱞ ᱞᱮᱠᱷᱟᱡ, ᱱᱩᱭ ᱵᱚᱭᱦᱟ ᱢᱤᱫᱴᱮᱡ ᱪᱮᱱᱮᱞ ᱮ ᱵᱮᱱᱟᱣ ᱟᱠᱟᱫ ᱛᱟᱵᱚᱱᱟ, ᱚᱠᱟ ᱨᱮᱱᱟᱝ ᱧᱩᱛᱩᱢ ᱫᱚ ᱠᱟᱱᱟ ᱟᱵᱚᱣᱟᱜ ᱫᱤᱥᱚᱢ᱾ ᱢᱮᱱᱠᱷᱟᱱ ᱚᱞ ᱫᱚᱭ ᱚᱞ ᱟᱠᱟᱫᱟ, ᱪᱮᱱᱮᱞ ᱨᱮᱱᱟᱝ ᱧᱩᱛᱩᱢ ᱚᱞ ᱫᱚᱭ ᱚᱞ ᱟᱠᱟᱫᱟ ᱟᱵᱚᱣᱟᱜ ᱫᱤᱥᱚᱢ᱾ ᱟᱵᱚᱣᱟᱜ ᱫᱤᱥᱚᱢ ᱫᱚ ᱵᱟᱝ, ᱟᱵᱚᱣᱟᱜ ᱫᱤᱥᱚᱢ᱾ ᱟᱫᱚ ᱱᱚᱰᱮ ᱵᱚᱱ ᱧᱮᱞ ᱠᱮᱫᱟ, ᱱᱚᱣᱟ ᱠᱚᱨᱮ ᱠᱟᱹᱴᱤᱡ ᱠᱟᱹᱴᱤᱡ ᱵᱷᱩᱞ ᱢᱮᱱᱟᱜᱼᱟ᱾ ᱟᱨ ᱚᱱᱟ ᱫᱚ ᱟᱹᱰᱤ ᱛᱮᱫ ᱟᱹᱰᱤ ᱟᱞᱜᱟ ᱛᱮᱵᱚᱱ ᱪᱟᱵᱟ ᱫᱟᱲᱮᱭᱟᱜᱼᱟ, ᱡᱩᱫᱤ ᱥᱟᱹᱦᱤ ᱥᱟᱹᱦᱤ ᱨᱳᱢᱟᱱ ᱥᱠᱨᱤᱯᱴ ᱛᱮ ᱥᱟᱱᱛᱟᱞᱤ ᱚᱞᱚᱜ ᱵᱚᱱ ᱪᱮᱫ ᱞᱮᱠᱷᱟᱡ᱾ ᱟᱨ ᱨᱳᱢᱟᱱ ᱥᱠᱨᱤᱯᱴ ᱛᱮ ᱥᱟᱱᱛᱟᱞᱤ ᱚᱞᱚᱜ ᱫᱚ ᱟᱹᱰᱤ ᱛᱮᱫ ᱟᱹᱰᱤ ᱟᱞᱜᱟ ᱛᱮᱵᱚᱱ ᱪᱮᱫ ᱫᱟᱲᱮᱭᱟᱜᱼᱟ᱾ ᱫᱮᱞᱟ, ᱤᱧ ᱥᱚᱸᱜᱮ ᱟᱹᱰᱤ ᱛᱮᱫ ᱟᱹᱰᱤ ᱠᱚᱢ ᱥᱚᱢᱚᱭ ᱨᱮ ᱥᱟᱱᱛᱟᱞᱤ ᱚᱞᱚᱜ ᱵᱚᱱ ᱪᱮᱫᱟ ᱨᱳᱢᱟᱱ ᱥᱠᱨᱤᱯᱴ ᱛᱮ᱾ ᱟᱵᱚ ᱡᱚᱛᱚ ᱜᱮᱵᱚᱱ ᱵᱟᱰᱟᱭᱟ, ᱡᱟᱦᱟᱸᱴᱟᱜ ᱥᱠᱨᱤᱯᱴ ᱨᱮᱜᱮ ᱵᱷᱚᱣᱮᱞ ᱟᱨ ᱠᱚᱱᱥᱚᱱᱮᱱᱴ ᱢᱮᱱᱟᱜᱼᱟ᱾ ᱨᱳᱢᱟᱱ ᱥᱠᱨᱤᱯᱴ ᱨᱮᱦᱚᱸ ᱵᱷᱚᱣᱮᱞ ᱟᱨ ᱠᱚᱱᱥᱚᱱᱮᱱᱴ ᱢᱮᱱᱟᱜᱼᱟ᱾ ᱟᱨ ᱵᱷᱚᱣᱮᱞ ᱫᱚ ᱟᱲᱟᱝ ᱟᱹᱜᱩᱭ ᱞᱟᱹᱜᱤᱫ ᱠᱚ ᱵᱮᱵᱚᱦᱟᱨᱟ᱾ ᱢᱮᱱᱠᱷᱟᱱ ᱨᱳᱢᱟᱱ ᱥᱠᱨᱤᱯᱴ ᱨᱮᱱᱟᱝ ᱵᱷᱚᱣᱮᱞ ᱮᱠᱮᱱ ᱡᱩᱫᱤ ᱪᱮᱫ ᱞᱮᱠᱟ ᱢᱮᱱᱟᱜ ᱚᱱᱠᱟ ᱜᱮᱢ ᱚᱞ ᱞᱮᱠᱷᱟᱡ, ᱢᱤᱫ ᱵᱟᱨ ᱥᱟᱱᱛᱟᱞᱤ ᱱᱚᱝᱠᱟᱱ ᱟᱲᱟᱝ ᱢᱮᱱᱟᱜᱼᱟ, ᱚᱠᱟ ᱫᱚ ᱵᱟᱭ ᱯᱩᱥᱴᱟᱹᱣ ᱫᱟᱲᱮᱭᱟᱜᱼᱟ᱾ ᱟᱨ ᱚᱱᱟ ᱤᱭᱟᱹ ᱛᱮᱜᱮ ᱱᱚᱣᱟ ᱵᱷᱚᱣᱮᱞ ᱠᱚᱨᱮ ᱢᱤᱫ ᱵᱟᱨ ᱴᱩᱰᱟᱹᱜ ᱞᱟᱜᱟᱣ ᱟᱠᱟᱱᱟ᱾ ᱟᱨ ᱚᱱᱟ ᱴᱩᱰᱟᱹᱜ ᱞᱟᱜᱟᱣ ᱠᱟᱛᱮ ᱥᱟᱱᱛᱟᱞᱤ ᱥᱟᱹᱦᱤ ᱥᱟᱹᱦᱤ ᱟᱲᱟᱝ ᱮ ᱟᱹᱜᱩ ᱫᱟᱲᱮᱭᱟᱜᱼᱟ᱾ ᱟᱨ ᱚᱱᱟ ᱪᱷᱟᱰᱟ ᱠᱟᱛᱮ ᱢᱤᱫ ᱵᱟᱨ ᱠᱚᱱᱥᱚᱱᱮᱱᱴ ᱨᱮᱦᱚᱸ ᱢᱤᱫ ᱵᱟᱨ ᱴᱩᱰᱟᱹᱜ ᱠᱚ ᱦᱟᱸᱰᱮ ᱱᱟᱰᱮ ᱢᱮᱱᱟᱜᱼᱟ᱾ ᱟᱫᱚ ᱫᱮᱞᱟ ᱵᱚᱱ ᱧᱮᱞᱟ ᱪᱮᱫ ᱪᱮᱫ ᱠᱚ ᱟᱲᱟᱝ ᱢᱮᱱᱟᱜᱼᱟ ᱥᱟᱱᱛᱟᱞᱤ ᱨᱮ ᱟᱨ ᱪᱮᱫ ᱪᱮᱫ ᱠᱚ ᱴᱩᱰᱟᱹᱜ ᱢᱮᱱᱟᱜᱼᱟ᱾ ᱟᱨ ᱱᱤᱭᱟᱹ ᱵᱚᱱ ᱪᱮᱫ ᱞᱮᱠᱷᱟᱱ ᱜᱮ ᱥᱟᱱᱛᱟᱞᱤ ᱫᱚ ᱟᱹᱰᱤ ᱛᱮ ᱟᱹᱰᱤ ᱯᱩᱥᱴᱟᱹᱣ ᱛᱮᱵᱚᱱ ᱚᱞ ᱫᱟᱲᱮᱭᱟᱜᱼᱟ᱾ ᱟᱫᱚ ᱫᱮᱞᱟ ᱵᱚᱱ ᱤᱧ ᱥᱚᱸᱜᱮ ᱵᱚᱱ ᱧᱮᱞᱟ᱾ ᱡᱚᱛᱚ ᱠᱷᱚᱱ ᱯᱟᱹᱦᱤᱞ ᱡᱤᱱᱤᱥ ᱫᱚ ᱠᱟᱱᱟ ᱮ᱾ ᱮ ᱫᱚ ᱥᱟᱱᱛᱟᱞᱤ ᱛᱮᱫᱚ ᱟ ᱟᱲᱟᱝ ᱞᱟᱹᱜᱤᱫ ᱵᱚᱱ ᱵᱮᱵᱚᱦᱟᱨᱟ᱾ ᱟ, ᱡᱮᱭᱥᱮ ᱥᱟᱠᱟᱢ, ᱥᱟᱱᱟᱢ, ᱵᱟᱱᱟ᱾ ᱢᱮᱱᱠᱷᱟᱱ ᱚᱱᱟ ᱟ ᱨᱮᱜᱮ ᱡᱩᱫᱤ ᱞᱟᱛᱟᱨ ᱨᱮ ᱴᱩᱰᱟᱹᱜ ᱵᱚᱱ ᱞᱟᱜᱟᱣ ᱠᱮᱫ, ᱚᱱᱟ ᱫᱚ ᱟᱹ ᱟᱲᱟᱝ ᱮ ᱮᱢᱟ ᱵᱚᱱᱟ᱾ ᱟᱹ, ᱡᱮᱭᱥᱮ ᱠᱩᱢᱵᱟᱹ, ᱥᱩᱝᱜᱟᱹ, ᱟᱹᱜᱩ᱾ ᱟᱨ ᱚᱱᱟ ᱟ ᱨᱮᱜᱮ ᱡᱩᱫᱤ ᱪᱮᱛᱟᱱ ᱨᱮ ᱯᱷᱟᱹᱠᱲᱟᱹᱜ ᱵᱚᱱ ᱞᱟᱜᱟᱣ ᱞᱮᱠᱷᱟᱡ, ᱚᱱᱟ ᱫᱚ ᱟᱸ ᱥᱚᱵᱫᱚᱭ, ᱟᱸ ᱩᱪᱪᱟᱨᱚᱱ, ᱟᱸ ᱟᱲᱟᱝ ᱮ ᱮᱢᱟ ᱵᱚᱱ ᱠᱟᱱᱟ᱾ ᱥᱟᱶᱟᱭ, ᱢᱟᱭᱟᱢ᱾ ᱳᱠᱮ? ᱫᱚᱥᱟᱨᱟᱜ ᱡᱩᱫᱤ ᱵᱚᱱ ᱧᱮᱞ ᱞᱮᱠᱷᱟᱡ, ᱤ᱾ ᱤ ᱫᱚ ᱱᱚᱨᱢᱟᱞᱤ ᱥᱟᱱᱛᱟᱞᱤ ᱨᱮᱫᱚ ᱤ ᱫᱚ ᱮ, ᱮ ᱩᱪᱪᱟᱨᱚᱱ ᱞᱟᱹᱜᱤᱫ ᱵᱚᱱ ᱵᱮᱵᱚᱦᱟᱨᱟ, ᱮ ᱟᱲᱟᱝ ᱞᱟᱹᱜᱤᱫ ᱵᱚᱱ ᱵᱮᱵᱚᱦᱟᱨᱟ᱾ ᱡᱮᱞᱮᱠᱟᱢ ᱢᱮᱱ ᱠᱮᱭᱟ, ᱮᱫᱮᱞ, ᱮᱫᱮᱞ᱾ ᱢᱮᱱᱠᱷᱟᱱ ᱢᱤᱫ ᱵᱟᱨ ᱱᱚᱝᱠᱟᱱ ᱟᱲᱟᱝ ᱢᱮᱱᱟᱜᱼᱟ ᱥᱟᱱᱛᱟᱞᱤ ᱨᱮ, ᱚᱠᱟᱨᱮ ᱤᱢ ᱚᱞ ᱞᱮᱠᱷᱟᱱ ᱫᱚ ᱚᱱᱟ ᱟᱲᱟᱝ ᱫᱚ ᱵᱟᱭ ᱯᱩᱥᱴᱟᱹᱣᱟ ᱥᱮ ᱵᱟᱭ ᱟᱹᱜᱩᱭᱟ᱾ ᱟᱨ ᱚᱱᱟ ᱛᱮᱜᱮ ᱞᱟᱛᱟᱨ ᱨᱮ ᱰᱮᱥ ᱵᱚᱱ ᱞᱟᱜᱟᱣ ᱟᱫᱟ᱾ ᱟᱨ ᱚᱱᱟ ᱤ ᱨᱮ ᱡᱩᱫᱤ ᱞᱟᱛᱟᱨ ᱨᱮ ᱰᱮᱥ ᱞᱟᱜᱟᱣ ᱞᱮᱠᱷᱟᱡ, ᱚᱱᱟ ᱫᱚ ᱮ ᱟᱲᱟᱝ ᱮ ᱟᱹᱜᱩᱭᱟ᱾ ᱮ, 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 ᱡᱮᱭᱥᱮ ᱵᱮᱨᱮᱞ, ᱵᱮᱨᱮᱞ, ᱵᱮᱨᱮᱞ ᱩᱞ, ᱞᱮᱜᱮᱡ, ᱜᱮᱞᱮ᱾ ᱤ ᱨᱮ ᱡᱩᱫᱤ ᱞᱟᱛᱟᱨ ᱥᱮᱫ ᱰᱮᱥ ᱢᱮᱱᱟᱜ ᱟᱨ ᱪᱮᱛᱟᱱ ᱥᱮᱫ ᱯᱷᱟᱹᱠᱲᱟᱹᱜ ᱢᱮᱱᱟᱜ, ᱛᱚᱵᱮ ᱚᱱᱟ ᱫᱚ ᱮ, ᱮ ᱥᱚᱵᱫᱚ, ᱦᱮᱸ, ᱮ ᱟᱲᱟᱝ ᱮ ᱟᱹᱜᱩᱭᱟ, ᱥᱚᱵᱫᱚᱭ ᱟᱹᱜᱩᱭᱟ᱾ ᱦᱮᱸ, ᱦᱮᱦᱮᱞ, ᱜᱮᱢᱮᱞ᱾ ᱟᱨ ᱮᱠᱮᱱ ᱡᱩᱫᱤ ᱪᱮᱛᱟᱱ ᱨᱮ ᱮᱠᱮᱱ ᱯᱷᱟᱹᱠᱲᱟᱹᱜ ᱛᱟᱦᱮᱱ ᱤ ᱪᱮᱛᱟᱱ ᱨᱮ, ᱛᱚᱵᱮ ᱚᱱᱟ ᱫᱚ ᱮ, ᱮ, ᱮᱬᱜᱚᱫ, ᱮᱬᱜᱚᱫ᱾ ᱟᱫᱚ ᱱᱚᱝᱠᱟ ᱞᱮᱠᱟ ᱱᱚᱰᱮ ᱵᱚᱱ ᱧᱮᱞ ᱠᱮᱫᱟ, ᱢᱤᱫ ᱵᱟᱨ ᱴᱩᱰᱟᱹᱜ ᱞᱟᱜᱟᱣ ᱛᱮᱜᱮ ᱚᱱᱟ ᱨᱮᱱᱟᱜ ᱩᱪᱪᱟᱨᱚᱱ, ᱥᱟᱹᱦᱤ ᱥᱟᱹᱦᱤ ᱩᱪᱪᱟᱨᱚᱱ, ᱚᱠᱟ ᱫᱚ ᱥᱟᱱᱛᱟᱞᱤ ᱨᱮ ᱡᱟᱹᱨᱩᱲᱚᱜ, ᱚᱱᱟ ᱵᱚᱱ ᱧᱟᱢ ᱫᱟᱲᱮᱭᱟᱜ ᱠᱟᱱᱟ᱾ ᱟᱭ ᱟᱨ ᱭᱩ᱾ ᱟᱭ ᱟᱨ ᱭᱩ ᱫᱚ ᱤ ᱟᱨ ᱩ ᱟᱲᱟᱝ ᱞᱟᱹᱜᱤᱫ ᱵᱚᱱ ᱵᱮᱵᱚᱦᱟᱨᱟ᱾ ᱟᱨ ᱱᱚᱣᱟ ᱨᱮ ᱟᱹᱰᱤ ᱡᱟᱹᱥᱛᱤ ᱴᱩᱰᱟᱹᱜ ᱫᱚ ᱵᱟᱝ ᱞᱟᱜᱟᱜᱼᱟ, ᱟᱹᱰᱤ ᱠᱷᱟᱱ ᱟᱹᱰᱤ ᱜᱮ ᱞᱟᱜᱟᱜᱼᱟ, ᱢᱮᱱᱠᱷᱟᱱ ᱵᱟᱹᱲᱛᱤ ᱥᱚᱢᱚᱭ ᱨᱮᱫᱚ ᱴᱩᱰᱟᱹᱜ ᱫᱚ ᱵᱟᱝ ᱞᱟᱜᱟᱜᱼᱟ᱾ ᱟᱨ ᱟᱭ ᱫᱚ ᱤ, ᱤ ᱟᱲᱟᱝ ᱞᱟᱹᱜᱤᱫ ᱵᱚᱱ ᱵᱮᱵᱚᱦᱟᱨᱟ, ᱡᱮᱭᱥᱮ ᱤᱯᱤᱞ, ᱜᱤᱛᱤᱞ, ᱨᱤᱢᱤᱞ᱾ ᱟᱨ ᱚᱱᱠᱟ ᱞᱮᱠᱟᱜᱮ ᱭᱩ ᱫᱚ ᱩ ᱞᱟᱹᱜᱤᱫ ᱵᱚᱱ ᱵᱮᱵᱚᱦᱟᱨᱟ, ᱩᱢᱩᱞ, ᱥᱩᱱᱩᱢ᱾ ᱢᱮᱱᱠᱷᱟᱱ ᱱᱚᱣᱟ ᱨᱮ ᱚᱱᱮᱧ ᱢᱮᱱ ᱠᱮᱫ ᱞᱮᱠᱟ, ᱟᱹᱰᱤ ᱨᱮᱭᱟᱨ ᱠᱮᱥ ᱨᱮ ᱢᱤᱫ ᱵᱟᱨ ᱡᱟᱭᱜᱟ ᱨᱮ ᱴᱩᱰᱟᱹᱜ ᱞᱟᱜᱟᱣ ᱫᱟᱲᱮᱭᱟᱜᱼᱟ᱾ ᱳ, ᱳ ᱫᱚ ᱱᱚᱨᱢᱟᱞᱤ ᱥᱟᱱᱛᱟᱞᱤ ᱫᱚ ᱳ ᱟᱲᱟᱝ ᱞᱟᱹᱜᱤᱫ ᱵᱚᱱ ᱵᱮᱵᱚᱦᱟᱨᱟ᱾ ᱡᱮᱭᱥᱮ ᱵᱚᱱ ᱢᱮᱱ ᱠᱮᱭᱟ ᱥᱳᱞᱳ ᱟᱱᱟ, ᱥᱳᱞᱳ ᱟᱱᱟ, ᱳ᱾ ᱥᱚᱦᱨᱟᱭ, ᱳ᱾ ᱢᱮᱱᱠᱷᱟᱱ ᱚᱱᱟ ᱳ ᱨᱮ ᱞᱟᱛᱟᱨ ᱨᱮ ᱡᱩᱫᱤ ᱰᱮᱥ ᱵᱚᱱ ᱞᱟᱜᱟᱣ ᱞᱮᱠᱷᱟᱡ, ᱚᱱᱟ ᱫᱚ ᱚ ᱥᱚᱵᱫᱚᱭ, ᱚ ᱟᱲᱟᱝ ᱮ ᱮᱢᱟᱵᱚᱱ ᱠᱟᱱᱟ᱾ ᱚ, ᱡᱮᱭᱥᱮ ᱯᱚᱨᱚᱵᱽ, ᱠᱚᱞᱚᱢ᱾ ᱢᱮᱱᱠᱷᱟᱡ ᱚᱱᱟ ᱨᱮᱜᱮ ᱡᱩᱫᱤ ᱚᱱᱟ ᱳ ᱨᱮ ᱡᱩᱫᱤ ᱪᱮᱛᱟᱱ ᱨᱮ ᱚᱱᱟ ᱯᱷᱟᱹᱠᱲᱟᱹᱜ ᱵᱚᱱ ᱞᱟᱜᱟᱣ ᱞᱮᱠᱷᱟᱡ, ᱚᱱᱟ ᱫᱚ ᱳ ᱥᱚᱵᱫᱚᱭ ᱮᱢᱟᱵᱚᱱ, ᱡᱮᱭᱥᱮ ᱵᱚᱸᱥ, ᱵᱚᱸᱥ, ᱵᱚᱸᱥ ᱠᱮᱫᱮᱭᱟᱹᱧ᱾ ᱱᱩᱭ ᱰᱟᱝᱨᱟ ᱫᱚᱧ ᱵᱚᱸᱥ ᱠᱮᱫᱮᱭᱟ᱾ ᱚᱱᱟ ᱪᱷᱟᱰᱟ ᱠᱟᱛᱮ A, E, I, O, U ᱚᱠᱟ ᱵᱷᱚᱭᱮᱞ, ᱚᱱᱟ ᱢᱟᱵᱚᱱ ᱧᱮᱞ ᱠᱮᱫ᱾ ᱵᱷᱚᱭᱮᱞ ᱪᱷᱟᱰᱟ ᱠᱟᱛᱮ ᱢᱤᱫ ᱵᱟᱨ ᱠᱚᱱᱥᱚᱱᱮᱱᱴ ᱨᱮᱦᱚᱸ ᱴᱩᱰᱟᱹᱜ ᱞᱟᱜᱟᱣ ᱠᱟᱛᱮ ᱥᱟᱱᱛᱟᱞᱤ ᱟᱲᱟᱝ ᱟᱹᱜᱩᱭ ᱨᱮᱱᱟᱜ ᱡᱟᱹᱨᱩᱲ ᱢᱮᱱᱟᱜ ᱛᱟᱵᱚᱱᱟ᱾ ᱡᱮᱭᱥᱮ, N ᱫᱚ ᱱᱚᱨᱢᱟᱞᱤ ᱱ ᱟᱲᱟᱝ ᱟᱹᱜᱩᱭ ᱞᱟᱹᱜᱤᱫ ᱵᱚᱱ ᱵᱮᱵᱚᱦᱟᱨᱟ, ᱱ᱾ ᱢᱮᱱᱠᱷᱟᱱ ᱵᱟᱨᱭᱟ ᱱᱚᱝᱠᱟᱱ ᱟᱲᱟᱝ ᱢᱮᱱᱟᱜᱼᱟ, ᱚᱠᱟ ᱫᱚ ᱥᱟᱱᱛᱟᱞᱤ ᱨᱮ ᱟᱹᱰᱤ ᱛᱮᱫ ᱟᱹᱰᱤ ᱡᱟᱹᱨᱩᱲ ᱜᱮᱭᱟ᱾ ᱟᱨ ᱚᱱᱟ ᱫᱚ N ᱚᱞ ᱠᱟᱛᱮ ᱜᱮᱵᱚᱱ ᱟᱲᱟᱝ ᱫᱚᱵᱚᱱ ᱟᱹᱜᱩ ᱫᱟᱲᱮᱭᱟᱜᱼᱟ᱾ ᱢᱮᱱᱠᱷᱟᱱ ᱚᱱᱟ N ᱪᱮᱛᱟᱱ ᱨᱮ ᱢᱤᱫᱴᱮᱱ ᱰᱮᱥ ᱞᱟᱜᱟᱜ ᱠᱟᱱᱟ᱾ ᱥᱤᱫᱩᱯ ᱛᱮᱭᱟᱜ ᱰᱮᱥ, ᱚᱦᱚᱧ ᱢᱮᱱ ᱠᱮᱭᱟ ᱪᱮᱫ ᱵᱚᱱ ᱢᱮᱛᱟᱜ ᱠᱟᱱᱟ᱾ ᱟᱨ ᱚᱱᱟ ᱵᱚᱱ ᱞᱟᱜᱟᱣ ᱞᱮᱠᱷᱟᱡ, ᱚᱱᱟ ᱨᱮᱱᱟᱜ ᱟᱲᱟᱝ ᱫᱚ ᱧ ᱦᱩᱭᱩᱜᱼᱟ, ᱧ᱾ ᱡᱮᱭᱥᱮ, ᱧᱩᱛᱩᱢ, ᱛᱮᱦᱮᱧ, ᱧᱟᱯᱟᱢ, ᱧᱩᱛᱩᱢ᱾ ᱟᱨ N ᱪᱮᱛᱟᱱ ᱨᱮ ᱡᱩᱫᱤ ᱰᱩᱰᱟᱹᱜ ᱵᱚᱱ ᱞᱟᱜᱟᱣ ᱞᱮᱠᱷᱟᱡ, ᱱᱚᱰᱮ ᱯᱮ ᱥᱠᱨᱤᱱ ᱨᱮᱯᱮ ᱧᱮᱞᱮᱫ ᱛᱟᱵᱚᱱᱟ, ᱚᱱᱟ ᱫᱚ ᱝ ᱟᱲᱟᱝ ᱮ ᱮᱢᱟᱵᱚᱱ ᱠᱟᱱᱟ, ᱝ, ᱡᱮᱭᱥᱮ ᱢᱟᱨᱟᱝ, ᱫᱟᱱᱟᱝ᱾ ᱱᱮᱠᱥᱴ, D ᱫᱚ ᱫᱚ ᱟᱲᱟᱝ ᱞᱟᱹᱜᱤᱫ ᱵᱚᱱ ᱵᱮᱵᱚᱦᱟᱨ ᱮᱫᱟ, ᱫᱚ᱾ ᱡᱮᱭᱥᱮ ᱫᱟᱛᱨᱚᱢ, ᱫᱚ, ᱫᱟᱛᱨᱚᱢ, ᱫᱟᱢ, ᱫᱤᱫᱤ᱾ ᱢᱮᱱᱠᱷᱟᱡ ᱚᱱᱟ ᱫᱚ ᱨᱮᱜᱮ ᱡᱩᱫᱤ ᱞᱟᱛᱟᱨ ᱨᱮ ᱴᱩᱰᱟᱹᱜ ᱵᱚᱱ ᱞᱟᱜᱟᱣ ᱞᱮᱠᱷᱟᱡ, ᱚᱱᱟ ᱫᱚ ᱰ ᱟᱲᱟᱝ ᱮ ᱮᱢᱟᱵᱚᱱ ᱠᱟᱱᱟ᱾ ᱡᱮᱭᱥᱮ ᱵᱚᱱ ᱢᱮᱱ ᱠᱮᱭᱟ ᱰᱟᱝᱨᱟ, ᱥᱤᱢ ᱥᱟᱺᱰᱤ, ᱰ, ᱥᱤᱢ ᱥᱟᱺᱰᱤ᱾ ᱞᱟᱦᱟ ᱥᱮᱫ ᱡᱩᱫᱤ ᱵᱚᱱ ᱧᱮᱞ ᱞᱮᱠᱷᱟᱡ, T, T ᱨᱮᱱᱟᱝ ᱱᱚᱨᱢᱟᱞ ᱟᱲᱟᱝ ᱫᱚ ᱥᱟᱱᱛᱟᱞᱤ ᱨᱮᱫᱚ ᱛ ᱢᱮᱱᱟᱜᱼᱟ᱾ ᱡᱮᱭᱥᱮ ᱛᱩᱢᱫᱟᱜ, ᱛᱩᱱᱩᱢ, ᱛᱩᱢᱫᱟᱜ, ᱛᱩᱱᱩᱢ᱾ ᱢᱮᱱᱠᱷᱟᱱ ᱚᱱᱟ ᱨᱮᱜᱮ ᱡᱩᱫᱤ ᱞᱟᱛᱟᱨ ᱨᱮ ᱴᱩᱰᱟᱹᱜ ᱵᱚᱱ ᱞᱟᱜᱟᱣ ᱞᱮᱠᱷᱟᱡ, ᱚᱱᱟ ᱫᱚ ᱴ ᱟᱲᱟᱝ ᱮ ᱮᱢᱟᱵᱚᱱ ᱠᱟᱱᱟ᱾ ᱡᱮᱭᱥᱮ ᱴᱟᱢᱟᱠ, ᱴᱷᱟᱴᱨᱟ, ᱴᱷᱟᱴᱨᱟ ᱛᱮᱠᱚ ᱥᱤᱧ ᱟᱠᱟᱫᱟ, ᱴᱷᱟᱴᱨᱟ, ᱴᱟᱢᱟᱠ᱾ ᱟᱨ ᱫᱚ ᱱᱚᱨᱢᱟᱞᱤ ᱨ ᱞᱟᱹᱜᱤᱫ ᱵᱚᱱ ᱵᱮᱵᱚᱦᱟᱨ ᱮᱫᱟ, ᱨ ᱟᱲᱟᱝ ᱞᱟᱹᱜᱤᱫ ᱵᱚᱱ ᱵᱮᱵᱚᱦᱟᱨ ᱮᱫᱟ, ᱡᱮᱭᱥᱮ ᱨᱟᱡᱟ, ᱨᱟᱦᱟ᱾ ᱢᱮᱱᱠᱷᱟᱱ ᱚᱱᱟᱨᱮ ᱡᱩᱫᱤ ᱞᱟᱛᱟᱨ ᱨᱮ ᱴᱩᱰᱟᱹᱜ ᱵᱚᱱ ᱞᱟᱜᱟᱣ ᱠᱮᱫ, ᱛᱚᱵᱮ ᱚᱱᱟ ᱫᱚ ᱲ ᱟᱲᱟᱝ ᱮ ᱮᱢᱟᱵᱚᱱ ᱠᱟᱱᱟ, ᱡᱮᱭᱥᱮ ᱦᱟᱲᱟᱢ, ᱛᱟᱲᱟᱢ, ᱦᱟᱲᱟᱢ, ᱛᱟᱲᱟᱢ᱾ ᱢᱤᱫ ᱵᱟᱨ ᱠᱮᱪᱮᱫ ᱟᱲᱟᱝ ᱠᱚ ᱢᱮᱱᱟᱜᱼᱟ, ᱚᱱᱟ ᱫᱚ ᱠ, ᱪ, ᱛ ᱟᱨ ᱯ ᱨᱮ ᱡᱩᱫᱤ ᱪᱮᱛᱟᱱ ᱨᱮᱭᱟᱜ ᱚᱱᱟ ᱥᱤᱫᱩᱵ ᱰᱮᱥ ᱡᱩᱫᱤ ᱵᱚᱱ ᱞᱟᱜᱟᱣ ᱞᱮᱠᱷᱟᱡ, ᱦᱮᱸ, ᱢᱤᱫ ᱵᱟᱨ ᱥᱟᱱᱛᱟᱞᱤ ᱨᱮ ᱱᱚᱝᱠᱟᱱ ᱟᱲᱟᱝ ᱢᱮᱱᱟᱜᱼᱟ, ᱟᱹᱰᱤ ᱤᱱᱴᱟᱨᱮᱥᱴᱤᱝ ᱟᱲᱟᱝ ᱢᱮᱱᱟᱜᱼᱟ, ᱚᱠᱟ ᱫᱚ ᱱᱚᱣᱟ ᱵᱟᱢ ᱞᱟᱜᱟᱣ ᱞᱮᱠᱷᱟᱡ ᱚᱱᱟ ᱟᱲᱟᱝ ᱫᱚ ᱵᱟᱢ ᱧᱟᱢ ᱫᱟᱲᱮᱭᱟᱜᱼᱟ᱾ ᱡᱮᱭᱥᱮ, ᱱᱚᱰᱮᱧ ᱚᱞ ᱟᱠᱟᱫᱟ ᱫᱟᱜ᱾ ᱡᱩᱫᱤ ᱚᱱᱟ ᱪᱚᱴ ᱨᱮ ᱚᱱᱟ ᱥᱤᱫᱩᱵ, ᱚᱱᱟ ᱪᱤᱱᱦᱟᱹ ᱵᱟᱹᱧ ᱞᱟᱜᱟᱣ ᱞᱮᱠᱷᱟᱡ, ᱚᱱᱟ ᱵᱟᱹᱧ ᱞᱟᱜᱟᱣ ᱞᱮᱠᱷᱟᱡ, ᱛᱚ ᱱᱚᱣᱟ ᱫᱚ ᱫᱟᱠ ᱵᱚᱱ ᱯᱟᱲᱦᱟᱣᱟ, ᱫᱟᱠ, ᱫᱟᱠ, ᱫᱟᱠ᱾ ᱢᱮᱱᱠᱷᱟᱱ ᱚᱱᱟ ᱨᱮᱜᱮ ᱡᱩᱫᱤ ᱚᱱᱟ ᱠᱮᱪᱮᱫ ᱪᱤᱱᱦᱟᱹᱧ ᱞᱟᱜᱟᱣ ᱠᱮᱫ, ᱛᱚᱵᱮ ᱚᱱᱟ ᱨᱮᱱᱟᱝ ᱟᱲᱟᱝ ᱫᱚ ᱦᱩᱭᱩᱜ ᱠᱟᱱᱟ ᱫᱟᱜ, ᱫᱟᱜ᱾ ᱪ, ᱪ ᱨᱮ ᱡᱩᱫᱤ ᱚᱱᱟ ᱠᱮᱪᱮᱫ ᱪᱤᱠᱷᱱᱟᱹᱧ ᱞᱟᱜᱟᱣ ᱠᱮᱫ, ᱛᱚᱵᱮ ᱚᱱᱟ ᱫᱚ ᱴᱩᱠᱩᱡ᱾ ᱪ, ᱴᱩᱠᱩᱪ ᱫᱚ ᱵᱟᱝ, ᱴᱩᱠᱩᱡ, ᱴᱩᱠᱩᱡ᱾ ᱴᱩᱠᱩᱪ ᱫᱚ ᱵᱟᱵᱚᱱ ᱢᱮᱱᱟ, ᱴᱩᱠᱩᱡ᱾ ᱳᱠᱮ᱾ ᱤᱱᱟᱹ ᱛᱟᱭᱚᱢ ᱛ, ᱛ ᱨᱮ ᱡᱩᱫᱤ ᱚᱱᱟ ᱠᱮᱪᱮᱫ ᱪᱤᱠᱷᱱᱟᱹᱧ ᱞᱟᱜᱟᱣ ᱠᱮᱫ, ᱛᱚᱵᱮ ᱱᱚᱰᱮ ᱫᱚ ᱚᱱᱟ ᱫᱚ ᱟᱲᱟᱝ ᱫᱚ ᱱᱚᱝᱠᱟ ᱦᱩᱭᱩᱜᱼᱟ, ᱢᱩᱨᱩᱫ᱾ ᱢᱩᱨᱩᱛ ᱫᱚ ᱵᱟᱝ, ᱢᱩᱨᱩᱫ᱾ ᱟᱨ ᱯ ᱨᱮ ᱡᱩᱫᱤ ᱪᱤᱠᱷᱱᱟᱹᱧ ᱞᱟᱜᱟᱣ ᱠᱮᱫ, ᱛᱚᱵᱮ ᱚᱱᱟ ᱨᱮᱱᱟᱝ ᱟᱲᱟᱝ ᱫᱚ ᱦᱩᱭᱩᱜᱼᱟ ᱥᱟᱵ᱾ ᱥᱟᱵ᱾ ᱥᱟᱯ ᱫᱚ ᱵᱟᱝ, ᱥᱟᱵ᱾ ᱟᱫᱚ ᱱᱚᱣᱟ ᱠᱚ ᱢᱤᱫ ᱵᱟᱨ ᱟᱲᱟᱝ ᱱᱚᱝᱠᱟ ᱵᱚᱱ ᱟᱹᱜᱩ ᱫᱟᱲᱮᱭᱟᱜᱼᱟ᱾ ᱢᱩᱪᱟᱹᱫ ᱨᱮ, ᱵᱷᱳᱣᱮᱞᱥ ᱴᱩᱜᱮᱫᱟᱨ᱾ ᱡᱩᱫᱤ ᱵᱷᱳᱣᱮᱞᱥ, ᱵᱟᱨᱭᱟ ᱵᱷᱳᱣᱮᱞᱥ ᱟᱭᱢᱟ ᱟᱲᱟᱝ ᱨᱮ ᱵᱟᱨᱭᱟ ᱵᱷᱚᱣᱮᱞᱥ ᱯᱟᱱᱛᱮ ᱛᱮᱵᱚᱱ ᱚᱞ ᱫᱟᱲᱮᱭᱟᱜᱼᱟ᱾ ᱡᱮᱭᱥᱮ ᱱᱚᱰᱮᱭ ᱢᱮᱱᱫᱟ ᱵᱟᱹᱭ ᱵᱟᱹᱭ ᱛᱮ, ᱵ ᱟᱹ ᱟᱨ ᱮ, ᱤᱭᱟᱹ, ᱵᱟᱹᱭ ᱵᱟᱹᱭ᱾ ᱚᱱᱟ ᱫᱚ ᱢᱤᱫ ᱛᱮ ᱚᱞ ᱞᱮᱠᱷᱟᱱ ᱫᱚ ᱚᱱᱠᱟ ᱟᱲᱟᱝᱚᱜᱼᱟ, ᱵᱟᱹᱭ ᱵᱟᱹᱭ ᱛᱮ᱾ ᱵᱟᱨᱭᱟ, ᱯᱮᱭᱟ, ᱡᱩᱫᱤ ᱮ ᱟᱨ ᱟ ᱢᱤᱫ ᱴᱷᱮᱱᱮᱢ ᱚᱞ ᱞᱮᱠᱷᱟᱡ, ᱚᱱᱟ ᱨᱮᱱᱟᱜ ᱩᱪᱪᱟᱨᱚᱱ ᱫᱚ ᱦᱩᱭᱩᱜᱼᱟ ᱵᱟᱨᱭᱟ, ᱯᱮᱭᱟ, ᱵᱟᱨᱭᱟ, ᱯᱮᱭᱟ᱾ ᱡᱟᱣ ᱦᱤᱞᱳᱜ, ᱡ ᱟ ᱳ, ᱡᱟᱣ ᱦᱤᱞᱳᱜ, ᱡᱟᱣ ᱦᱤᱞᱳᱜ᱾ ᱠᱩᱞᱟᱹᱣ, ᱠᱩᱞᱟᱹᱣ, ᱞ ᱟᱹ ᱣ, ᱠᱩᱞᱟᱹᱣ, ᱠᱩᱞᱟᱹᱣ᱾ ᱵᱷᱟᱹᱨᱤᱭᱟᱹ, ᱵᱷᱟᱹᱨᱤᱭᱟᱹ, ᱵᱷᱟᱹᱨᱤᱭᱟᱹ᱾ ᱛᱚᱵᱮ ᱱᱚᱜᱼᱚ ᱱᱚᱣᱟ ᱠᱚ ᱢᱤᱫ ᱵᱟᱨ ᱱᱚᱰᱮ ᱵᱚᱱ ᱧᱮᱞ ᱠᱮᱫᱟ, ᱟᱨ ᱤᱧ ᱟᱥᱚᱜ ᱠᱟᱹᱱᱟᱹᱧ ᱱᱚᱣᱟ ᱵᱷᱤᱰᱤᱭᱳ ᱧᱮᱞ ᱠᱟᱛᱮ ᱠᱚᱢ ᱥᱮ ᱠᱚᱢ ᱱᱤᱱᱟᱹᱜ ᱫᱚᱵᱚᱱ ᱪᱮᱫ ᱫᱟᱲᱮᱭᱟᱜᱼᱟ ᱡᱮ ᱪᱮᱫ ᱞᱮᱠᱟᱛᱮ ᱨᱳᱢᱟᱱ ᱥᱠᱨᱤᱯᱴ ᱛᱮ ᱥᱟᱱᱛᱟᱞᱤ ᱵᱚᱱ ᱚᱞ ᱫᱟᱲᱮᱭᱟᱜᱼᱟ, ᱟᱨ ᱟᱹᱰᱤ ᱛᱮᱫ ᱟᱹᱰᱤ ᱟᱞᱜᱟ ᱛᱮᱵᱚᱱ ᱚᱞ ᱫᱟᱲᱮᱭᱟᱜᱼᱟ᱾ ᱟᱫᱚ ᱦᱟᱞᱟᱝᱠᱤ ᱱᱚᱣᱟ ᱫᱚ ᱵᱟᱹᱧ ᱢᱮᱱᱫᱟ ᱤᱧ ᱫᱚ ᱡᱮ ᱚᱞ ᱪᱤᱠᱤᱧ ᱵᱤᱨᱳᱫᱷᱟᱜ ᱠᱟᱱᱟ, ᱚᱱᱟ ᱠᱟᱛᱷᱟ ᱫᱚ ᱵᱟᱝ ᱠᱟᱱᱟ᱾ ᱚᱦᱚᱧ ᱢᱮᱱ ᱠᱮᱭᱟ, ᱚᱞ ᱪᱤᱠᱤ ᱫᱚ ᱤᱧ ᱦᱚᱸ ᱵᱟᱹᱧ ᱪᱮᱫ ᱟᱠᱟᱫᱟ᱾ ᱟᱨ ᱚᱞ ᱪᱤᱠᱤ ᱛᱮ ᱛᱤᱱᱟᱹᱜ ᱯᱩᱥᱴᱟᱹᱣ ᱥᱟᱱᱛᱟᱞᱤ ᱚᱞᱚᱜᱼᱟ, ᱚᱱᱟ ᱫᱚ ᱚᱦᱚᱧ ᱢᱮᱱ ᱠᱮᱭᱟ᱾ ᱟᱨ ᱡᱩᱫᱤ ᱯᱩᱥᱴᱟᱹᱣ ᱚᱞᱚᱜ ᱠᱷᱟᱱ ᱢᱟ ᱟᱹᱰᱤ ᱢᱚᱡᱽ, ᱢᱮᱱᱠᱷᱟᱱ ᱤᱧ ᱟᱸᱡᱚᱢ ᱟᱠᱟᱫᱟ ᱵᱟᱝᱢᱟ ᱢᱤᱫ ᱵᱟᱨ ᱟᱲᱟᱝ ᱢᱮᱱᱟᱜᱼᱟ, ᱚᱠᱟ ᱫᱚ ᱚᱞ ᱪᱤᱠᱤ ᱛᱮᱫᱚ ᱵᱟᱭ ᱯᱩᱥᱴᱟᱹᱣ ᱫᱟᱲᱮᱭᱟᱜᱼᱟ᱾ ᱟᱫᱚ ᱚᱦᱚᱧ ᱢᱮᱱ ᱠᱮᱭᱟ, ᱮᱱᱛᱮ ᱤᱧ ᱫᱚ ᱵᱟᱹᱧ ᱵᱟᱰᱟᱭᱟ, ᱚᱞ ᱪᱤᱠᱤ ᱫᱚ ᱟᱹᱣᱨᱤᱧ ᱪᱮᱫᱟ, ᱪᱮᱫ ᱞᱟᱹᱜᱤᱫ ᱤᱧ ᱠᱩᱨᱩᱢᱩᱴᱩᱭᱮᱫᱟ᱾ ᱟᱨ ᱡᱩᱫᱤ ᱚᱞ ᱪᱤᱠᱤ ᱛᱮ ᱥᱟᱱᱛᱟᱞᱤ ᱯᱩᱥᱴᱟᱹᱣ ᱚᱞᱚᱜ, ᱛᱚᱵᱮ ᱴᱷᱤᱠ ᱜᱮᱭᱟ, ᱚᱞ ᱪᱤᱠᱤ ᱛᱮᱦᱚᱸ ᱵᱚᱱ ᱚᱞ ᱫᱟᱲᱮᱭᱟᱜᱼᱟ᱾ ᱡᱟᱦᱟᱱᱟᱜ ᱪᱤᱠᱤ ᱛᱮᱜᱮ ᱵᱚᱱ ᱚᱞ, ᱡᱟᱦᱟᱱᱟᱜ ᱞᱤᱯᱤ ᱛᱮᱜᱮ ᱵᱚᱱ ᱚᱞ, ᱥᱟᱱᱛᱟᱞᱤ ᱫᱚ ᱥᱟᱱᱛᱟᱞᱤ ᱠᱟᱱᱟ᱾ ᱮᱦᱚᱵ ᱨᱮᱧ ᱢᱮᱱ ᱠᱮᱫ ᱞᱮᱠᱟ, ᱥᱟᱱᱛᱟᱞᱤ ᱵᱷᱟᱥᱟ ᱫᱚ ᱥᱟᱱᱛᱟᱞᱤ ᱵᱷᱟᱥᱟ ᱠᱟᱱᱟ᱾ ᱪᱮᱫ ᱞᱤᱯᱤ ᱛᱮᱢ ᱚᱞᱟ, ᱪᱮᱫ ᱥᱠᱨᱤᱯᱴ ᱛᱮᱢ ᱚᱞᱟ, ᱚᱱᱟ ᱫᱚ ᱟᱢ ᱵᱟᱪᱷᱟᱣ ᱢᱮ᱾ ᱚᱠᱟᱴᱟᱜ ᱛᱮ ᱥᱩᱵᱤᱫᱷᱟᱢ ᱟᱹᱭᱠᱟᱹᱣ, ᱚᱠᱟᱴᱟᱜ ᱛᱮ ᱵᱟᱹᱲᱛᱤ ᱠᱷᱚᱱ ᱵᱟᱹᱲᱛᱤ ᱦᱚᱲ ᱫᱷᱟᱹᱵᱤᱡ ᱟᱵᱚᱣᱟᱜ ᱥᱟᱸᱫᱮᱥ ᱵᱚᱱ ᱤᱫᱤ ᱫᱟᱲᱮᱭᱟᱜᱼᱟ, ᱚᱱᱟᱴᱟᱜ ᱞᱤᱯᱤ ᱵᱚᱱ ᱵᱮᱵᱚᱦᱟᱨᱟ᱾ ᱟᱫᱚ ᱛᱤᱦᱤᱧ ᱱᱚᱣᱟ ᱟᱵᱚ ᱛᱟᱞᱟᱨᱮ ᱢᱤᱫᱴᱮᱱ ᱢᱟᱨᱟᱝ ᱡᱷᱚᱜᱽᱲᱟ ᱫᱚ ᱟᱞᱚ ᱛᱟᱦᱮᱱ ᱢᱟ ᱡᱮ ᱱᱚᱣᱟ ᱞᱤᱯᱤ ᱥᱮ ᱦᱟᱱᱟ ᱞᱤᱯᱤ, ᱱᱩᱠᱩ ᱫᱚᱠᱚ ᱱᱩᱠᱩ ᱠᱟᱱᱟ, ᱱᱩᱠᱩ ᱫᱚᱠᱚ ᱦᱟᱱᱠᱩ ᱠᱟᱱᱟ, ᱟᱨ ᱱᱩᱠᱩ ᱫᱚ ᱦᱚᱲ ᱫᱚᱠᱚ ᱵᱟᱝ ᱠᱟᱱᱟ, ᱱᱩᱠᱩ ᱫᱚ ᱟᱭᱢᱟ ᱨᱚᱠᱚᱢᱟᱜ ᱠᱟᱛᱷᱟ ᱵᱚᱱ ᱨᱚᱲ ᱮᱫᱟ᱾ ᱚᱱᱠᱟ ᱫᱚ ᱵᱟᱝ, ᱡᱚᱛᱚ ᱜᱮᱵᱚᱱ ᱦᱚᱲ ᱠᱟᱱᱟ, ᱡᱚᱛᱚ ᱜᱮᱵᱚᱱ ᱥᱟᱱᱛᱟᱞ ᱠᱟᱱᱟ ᱟᱨ ᱟᱵᱚᱣᱟᱜ ᱵᱷᱟᱥᱟ ᱫᱚ ᱥᱟᱱᱛᱟᱞᱤ ᱠᱟᱱᱟ᱾ ᱟᱨ ᱥᱟᱱᱛᱟᱞᱤ ᱵᱷᱟᱥᱟ ᱫᱚ ᱠᱚᱭᱮᱠ ᱦᱚᱲ ᱫᱚ ᱨᱳᱢᱟᱱ ᱛᱮᱵᱚᱱ ᱚᱞ ᱮᱫᱟ, ᱨᱳᱢᱟᱱ ᱞᱤᱯᱤ ᱛᱮ, ᱠᱚᱭᱮᱠ ᱦᱚᱲ ᱫᱚ ᱚᱞ ᱪᱤᱠᱤ ᱛᱮ, ᱠᱚᱭᱮᱠ ᱦᱚᱲ ᱫᱚ ᱵᱟᱝᱞᱟ ᱛᱮ, ᱠᱚᱭᱮᱠ ᱦᱚᱲ ᱫᱚ ᱫᱮᱣᱱᱟᱜᱽᱨᱤ ᱛᱮ᱾ ᱟᱫᱚ ᱚᱱᱟ ᱤᱭᱟᱹᱛᱮ ᱤᱧ ᱥᱮᱫ ᱠᱷᱚᱱ ᱱᱚᱣᱟ ᱜᱮ ᱱᱮᱦᱚᱨ, ᱡᱮᱢᱚᱱ ᱟᱵᱚ ᱞᱤᱯᱤ ᱫᱚ ᱟᱞᱚᱭ ᱵᱷᱮᱜᱟᱨ ᱵᱚᱱ ᱢᱟ, ᱫᱷᱚᱨᱚᱢ ᱫᱚ ᱟᱞᱚᱭ ᱵᱷᱮᱜᱟᱨ ᱵᱚᱱ ᱢᱟ᱾ ᱟᱵᱚ ᱫᱚ ᱢᱤᱫ ᱠᱷᱩᱸᱴ ᱨᱮᱱ ᱥᱟᱱᱛᱟᱞ ᱡᱟᱹᱛ ᱠᱟᱱᱟ ᱵᱚᱱ, ᱥᱟᱱᱛᱟᱞ ᱦᱚᱲ ᱠᱟᱱᱟ ᱵᱚᱱ᱾ ᱟᱵᱚ ᱫᱚ ᱵᱚᱭᱦᱟ ᱟᱨ ᱢᱤᱥᱮᱨᱟ ᱠᱚ ᱠᱟᱱᱟ ᱵᱚᱱ᱾ ᱟᱵᱚ ᱛᱟᱞᱟᱨᱮ ᱜᱚᱲᱚ ᱜᱚᱯᱚᱲᱚ, ᱟᱵᱚ ᱛᱟᱞᱟᱨᱮ ᱡᱮᱢᱚᱱ ᱫᱩᱞᱟᱹᱲ ᱛᱟᱦᱮᱱ, ᱟᱵᱚ ᱛᱟᱞᱟᱨᱮ ᱡᱮᱢᱚᱱ ᱢᱤᱫ ᱢᱚᱱᱟᱜ ᱛᱟᱦᱮᱱ᱾ ᱟᱫᱚ ᱟᱯᱮ ᱡᱚᱛᱚ ᱠᱚ ᱟᱹᱰᱤ ᱟᱭᱢᱟ ᱥᱟᱨᱦᱟᱣ᱾ ᱱᱚᱣᱟ ᱛᱷᱚᱲᱟ ᱡᱤᱞᱤᱧ ᱧᱚᱜ ᱵᱷᱤᱰᱤᱭᱳ ᱛᱟᱦᱮᱸ ᱠᱟᱱᱟ᱾ ᱱᱚᱣᱟ ᱡᱤᱞᱤᱧ ᱧᱚᱜ ᱵᱷᱤᱰᱤᱭᱳ ᱯᱮ ᱧᱮᱞ ᱠᱮᱫ ᱛᱟᱵᱚᱱ, ᱚᱱᱟ ᱞᱟᱹᱜᱤᱫ ᱛᱮ ᱟᱹᱰᱤ ᱟᱭᱢᱟ ᱥᱟᱨᱦᱟᱣ᱾ ᱟᱨᱤᱧ ᱟᱥᱚᱜ ᱠᱟᱱᱟ ᱱᱚᱣᱟ ᱵᱷᱤᱰᱤᱭᱳ ᱛᱮ ᱟᱹᱰᱤ ᱩᱛᱟᱹᱨ ᱡᱤᱱᱤᱥ ᱠᱚᱯᱮ ᱪᱮᱫ ᱟᱠᱟᱫ ᱛᱟᱵᱚᱱᱟ᱾ ᱡᱟᱦᱟᱱᱟᱜ ᱡᱩᱫᱤ ᱵᱷᱩᱞ ᱪᱩᱠ ᱢᱮᱱᱟᱜ, ᱤᱠᱟᱹᱧ ᱠᱷᱚᱡᱚᱜ ᱠᱟᱱᱟ᱾ ᱤᱧᱟᱹᱜ ᱡᱚᱥ ᱟᱨ ᱢᱚᱛᱞᱚᱵ ᱫᱚ ᱮᱠᱮᱱ ᱱᱤᱭᱟᱹ ᱜᱮ ᱛᱟᱦᱮᱸ ᱠᱟᱱᱟ ᱡᱮ ᱚᱠᱟ ᱤᱧ ᱵᱩᱡᱷᱟᱹᱣ ᱟᱠᱟᱫ, ᱤᱧᱟᱹᱜ ᱵᱩᱡᱷᱟᱹᱣ ᱟᱯᱮ ᱛᱟᱞᱟᱨᱤᱧ ᱞᱟᱹᱭ ᱥᱚᱫᱚᱨ᱾